ᱫᱚᱲᱦᱟ ᱛᱮ ᱢᱟᱱᱪᱟᱱ ᱦᱟᱸᱥᱫᱟ ᱢᱟᱯᱟᱱᱡᱤ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱹᱜᱩᱱ ᱫᱟᱨᱟᱢ ᱛᱟᱦᱮᱱ ᱠᱟᱱᱟ᱾ ᱱᱤᱛ ᱵᱚᱱ ᱜᱟᱞᱢᱟᱨᱟᱣᱟ ᱡᱷᱟᱲᱠᱷᱚᱸᱰ ᱠᱚᱨᱢᱪᱟᱨᱤ ᱪᱚᱭᱚᱱ ᱟᱭᱳᱜᱽ ᱨᱟᱸᱪᱤ, ᱡᱷᱟᱲᱠᱷᱚᱸᱰ ᱦᱚᱛᱮᱛᱮ ᱡᱟᱦᱟᱸ ᱵᱤᱜᱽᱜᱟᱯᱚᱱ ᱥᱚᱝᱠᱷᱭᱟ 05/2021, ᱡᱟᱦᱟᱸ ᱫᱚ ᱡᱷᱟᱲᱠᱷᱚᱸᱰ ᱥᱟᱢᱟᱱᱭᱚ ᱥᱱᱟᱛᱚᱠ ᱭᱳᱜᱽᱭᱚᱛᱟ ᱫᱷᱟᱨᱤ ᱥᱚᱝᱭᱩᱠᱛ ᱯᱨᱚᱛᱤᱭᱳᱜᱤᱛᱟ ᱯᱚᱨᱤᱠᱠᱷᱟ 2021 ᱨᱮᱭᱟᱜ ᱡᱟᱦᱟᱸ ᱯᱷᱚᱨᱢ ᱯᱷᱤᱞᱟᱯ ᱪᱟᱞᱟᱜ ᱠᱟᱱᱟ, ᱚᱱᱟᱨᱮ ᱢᱤᱫ ᱢᱚᱦᱚᱛᱯᱩᱨᱱ ᱵᱤᱥᱚᱭ ᱢᱮᱱᱟᱜᱼᱟ, ᱡᱚᱱᱡᱟᱛᱤ ᱮᱵᱚᱝ ᱪᱷᱮᱛᱨᱤ ᱵᱷᱟᱥᱟ, ᱴᱨᱟᱭᱵᱟᱞ ᱮᱱᱰ ᱨᱤᱡᱤᱱᱟᱞ ᱞᱮᱝᱜᱩᱭᱮᱡᱽ ᱠᱷᱚᱱᱟᱜ᱾ ᱱᱚᱣᱟᱨᱮ ᱟᱭᱢᱟ ᱜᱟᱱ ᱡᱚᱱᱡᱟᱛᱤ ᱵᱷᱟᱥᱟ ᱠᱚᱢᱤᱥᱚᱱ ᱦᱚᱛᱮᱛᱮ, ᱡᱷᱟᱲᱠᱷᱚᱸᱰ ᱥᱚᱨᱠᱟᱨ ᱦᱚᱛᱮᱛᱮ ᱜᱷᱳᱥᱤᱛ ᱠᱟᱱᱟ, ᱡᱮᱞᱮᱠᱟ ᱩᱨᱫᱩ, ᱥᱟᱱᱛᱟᱞᱤ, ᱦᱳ, ᱢᱩᱱᱰᱟᱨᱤ, ᱠᱩᱲᱩᱠᱷ, ᱱᱟᱜᱽᱯᱩᱨᱤ, ᱯᱚᱧᱪ ᱯᱟᱨᱜᱟᱱᱤᱭᱟ, ᱮᱢᱟᱱ ᱮᱢᱟᱱ᱾ ᱛᱚᱵᱮ ᱛᱮᱦᱮᱧ ᱵᱚᱱ ᱜᱟᱞᱢᱟᱨᱟᱣᱟ ᱡᱚᱱᱡᱟᱛᱤ ᱟᱨ ᱪᱷᱮᱛᱨᱤ ᱵᱷᱟᱥᱟ ᱚᱱᱛᱚᱨᱜᱚᱛ ᱵᱤᱥᱚᱭ ᱫᱚ ᱥᱟᱱᱛᱟᱞᱤ ᱨᱮᱭᱟᱜ ᱵᱚᱱ ᱜᱟᱞᱢᱟᱨᱟᱣᱟ᱾ ᱥᱟᱱᱛᱟᱞᱤ ᱥᱤᱞᱮᱵᱟᱥ ᱪᱮᱫ ᱠᱚ ᱱᱚᱣᱟ ᱨᱮᱠᱚ ᱛᱟᱹᱭ ᱟᱠᱟᱫᱼᱟ, ᱱᱤᱨᱫᱷᱟᱨᱚᱱ ᱟᱠᱟᱫᱼᱟ, ᱚᱱᱟ ᱟᱹᱰᱤ ᱡᱟᱹᱨᱩᱲ ᱜᱮᱭᱟ᱾ ᱪᱮᱫᱟᱜ ᱱᱟᱦᱟᱜ ᱟᱵᱚ ᱦᱚᱲ ᱦᱚᱯᱚᱱᱮᱢ ᱧᱮᱞᱟ ᱭᱟᱢ ᱟᱸᱡᱚᱢ ᱠᱚᱣᱟ, ᱵᱟᱝᱢᱟ ᱤᱧ ᱢᱟ ᱥᱟᱱᱛᱟᱲ ᱜᱮ ᱟᱹᱰᱤ ᱠᱚᱢ ᱱᱚᱢᱵᱚᱨ ᱦᱮᱡ ᱮᱱᱛᱮ ᱥᱤᱴᱮᱴ, ᱡᱮᱴᱮᱴ ᱥᱮ ᱫᱟᱨᱳᱜᱟ ᱨᱮᱧ ᱪᱷᱟᱴᱟᱣᱱᱟ᱾ ᱚᱱᱟ ᱨᱮᱭᱟᱜ ᱠᱟᱛᱷᱟ ᱢᱮᱱᱟᱜᱼᱟ, ᱚᱱᱟ ᱨᱮᱭᱟᱜ ᱦᱚᱸ ᱡᱟᱦᱟᱱ ᱚᱡᱮ ᱢᱮᱱᱟᱜᱼᱟ᱾ ᱚᱡᱮ ᱫᱚ ᱱᱚᱝᱠᱟ ᱠᱟᱱᱟ, ᱟᱹᱰᱤᱜᱟᱱ ᱯᱟᱹᱴᱷᱩᱣᱟᱹ ᱠᱚ, ᱢᱮᱛᱟᱜ ᱢᱮ 90% ᱠᱷᱚᱱ ᱦᱚᱸ ᱵᱟᱹᱲᱛᱤ ᱯᱟᱹᱴᱷᱩᱣᱟᱹ ᱠᱚ ᱛᱤᱥ ᱦᱚᱸ ᱟᱠᱚᱣᱟᱜ ᱞᱟᱭᱤᱯᱷ ᱨᱮ, ᱟᱠᱚᱣᱟᱜ ᱥᱴᱟᱰᱤ ᱯᱤᱨᱤᱭᱚᱰ ᱨᱮ ᱥᱟᱱᱛᱟᱞᱤ ᱵᱤᱥᱚᱭ ᱫᱚ ᱵᱟᱝᱜᱮ ᱯᱟᱲᱦᱟᱣ ᱨᱮᱭᱟᱜ ᱫᱟᱣ ᱠᱚ ᱧᱟᱢ ᱟᱠᱟᱫᱼᱟ᱾ ᱛᱚᱵᱮ ᱱᱚᱣᱟ ᱡᱚᱱᱡᱟᱛᱤᱭᱚ ᱪᱷᱮᱛᱨᱤ ᱵᱷᱟᱥᱟ ᱵᱤᱥᱚᱭ ᱫᱚ ᱟᱹᱰᱤ ᱢᱚᱦᱛᱤ ᱜᱮᱭᱟ᱾ ᱛᱮ ᱡᱷᱟᱲᱠᱷᱚᱸᱰ ᱨᱮ ᱡᱚᱱᱡᱟᱛᱤ ᱨᱟᱡᱽ ᱠᱟᱱᱟ, ᱟᱯᱱᱟ ᱟᱯᱱᱟ ᱡᱚᱱᱡᱟᱛᱤ ᱵᱷᱟᱥᱟ ᱨᱮ, ᱟᱯᱱᱟ ᱟᱯᱱᱟ ᱢᱟᱛᱨᱤ ᱵᱷᱟᱥᱟ ᱨᱮ ᱠᱟᱹᱦᱤ ᱱᱚ ᱠᱟᱹᱦᱤ ᱡᱚᱵᱚᱨᱡᱚᱥᱛ ᱯᱟᱠᱟᱲ ᱦᱩᱭᱩᱜ ᱫᱚᱨᱠᱟᱨ ᱛᱟᱦᱮᱸ ᱠᱟᱱᱟ᱾ ᱢᱮᱱᱠᱷᱟᱱ ᱫᱩᱨᱵᱷᱟᱜᱽᱭᱚ ᱨᱮᱭᱟᱜ ᱠᱟᱛᱷᱟ ᱠᱟᱱᱟ, ᱟᱹᱰᱤᱜᱟᱱ ᱥᱴᱩᱰᱮᱱᱴ ᱥᱮ ᱯᱟᱹᱴᱷᱩᱣᱟᱹ ᱱᱤᱡᱮᱨ ᱡᱚᱱᱚᱢ ᱵᱷᱟᱥᱟ ᱠᱟᱱ ᱨᱮᱦᱚᱸ, ᱢᱟᱛᱨᱤ ᱵᱷᱟᱥᱟ ᱠᱟᱱ ᱨᱮᱦᱚᱸ, ᱢᱟᱫᱟᱨ ᱴᱚᱝ ᱠᱟᱱ ᱨᱮᱦᱚᱸ, ᱯᱟᱠᱟᱲ ᱫᱚ ᱟᱹᱰᱤᱜᱟᱱ ᱠᱚᱣᱟᱜ ᱫᱚ ᱵᱟᱹᱱᱩᱜ ᱟᱠᱟᱱᱟ᱾ ᱛᱚᱵᱮ ᱫᱮᱞᱟ ᱪᱮᱯᱴᱟᱨ ᱣᱟᱭᱤᱡᱽ ᱵᱚᱱ ᱜᱟᱞᱢᱟᱨᱟᱣᱟ ᱱᱚᱣᱟ ᱵᱟᱠᱷᱨᱟᱛᱮ, ᱥᱟᱱᱛᱟᱞᱤ ᱵᱤᱥᱚᱭ ᱵᱟᱠᱷᱨᱟᱛᱮ᱾ ᱯᱟᱹᱦᱤᱞ ᱥᱟᱯᱷᱟ ᱥᱟᱯᱷᱟ ᱧᱮᱞᱚᱜ ᱠᱟᱱᱟ ᱵᱭᱟᱠᱨᱚᱱ, ᱚᱱᱟᱨᱮ ᱥᱚᱝᱭᱟ, ᱥᱚᱨᱵᱤᱱᱟᱢ, ᱣᱟᱪᱚᱱ, ᱞᱤᱝ, ᱯᱩᱨᱩᱥ, ᱠᱨᱤᱭᱟ, ᱠᱟᱞ ᱵᱤᱥᱮᱥᱚᱱ, ᱚᱵᱭᱚᱭ, ᱯᱨᱚᱛᱭᱚᱭ, ᱯᱟᱦᱞᱤᱭᱟᱸ, ᱢᱩᱦᱟᱣᱨᱮ, ᱵᱩᱡᱷᱟᱹᱣᱚᱞ᱾ ᱛᱚᱵᱮ ᱱᱚᱣᱟ ᱵᱭᱟᱠᱨᱚᱱ ᱪᱮᱯᱴᱟᱨ ᱠᱷᱚᱱ, ᱜᱨᱟᱢᱟᱨ ᱪᱮᱯᱴᱟᱨ ᱠᱷᱚᱱ, ᱡᱟᱦᱟᱸ ᱥᱟᱱᱛᱟᱞᱤ ᱛᱮ ᱨᱚᱱᱚᱲ ᱠᱚ ᱢᱮᱛᱟᱣᱟᱜ ᱠᱟᱱᱟ, ᱛᱚᱵᱮ ᱱᱚᱣᱟ ᱥᱚᱝᱭᱟ, ᱥᱚᱨᱵᱤᱱᱟᱢ, ᱣᱟᱪᱚᱱ, ᱞᱤᱝ, ᱯᱩᱨᱩᱥ, ᱠᱨᱤᱭᱟ, ᱠᱟᱞ ᱵᱤᱥᱮᱥᱚᱱ, ᱚᱵᱭᱚᱭ, ᱯᱨᱚᱛᱭᱚᱭ, ᱯᱟᱦᱞᱤᱭᱟᱸ, ᱢᱩᱦᱟᱣᱨᱮ, ᱵᱩᱡᱷᱟᱹᱣᱚᱞ, ᱮᱢᱟᱱ ᱮᱢᱟᱱ ᱨᱮᱭᱟᱜ ᱯᱟᱹᱦᱤᱞ ᱦᱤᱱᱫᱤ ᱛᱮ ᱡᱟᱦᱟᱸᱛᱮ ᱟᱢ ᱮᱢ ᱯᱟᱲᱦᱟᱣ ᱟᱠᱟᱱ, ᱚᱱᱟᱛᱮ ᱯᱩᱨᱟᱹ ᱯᱩᱨᱟᱹ ᱵᱩᱡᱷᱟᱹᱣ ᱦᱩᱭᱩᱜ ᱛᱟᱢᱟ᱾ ᱛᱚᱵᱮ ᱥᱚᱝᱭᱟ ᱥᱟᱱᱛᱟᱞᱤ ᱛᱮ ᱪᱮᱫ ᱵᱚᱱ ᱢᱮᱛᱟᱣᱟᱜ ᱠᱟᱱᱟ, ᱥᱚᱨᱵᱚᱱᱟᱢ ᱥᱟᱱᱛᱟᱞᱤ ᱛᱮ ᱪᱮᱫ ᱵᱚᱱ ᱢᱮᱛᱟᱣᱟᱜ ᱠᱟᱱᱟ, ᱛᱤᱱᱟᱹᱜ ᱵᱷᱮᱫᱟ, ᱵᱚᱪᱚᱱ ᱥᱟᱱᱛᱟᱞᱤ ᱛᱮ ᱪᱮᱫ ᱵᱚᱱ ᱢᱮᱛᱟᱣᱟᱜ ᱠᱟᱱᱟ, ᱛᱤᱱᱟᱹᱜ ᱵᱷᱮᱫᱟ, ᱢᱤᱢᱤᱫ ᱜᱚᱴᱮᱱ ᱡᱤᱱᱤᱥ ᱯᱟᱲᱦᱟᱜ ᱦᱩᱭᱩᱜᱼᱟ, ᱵᱩᱡᱷᱟᱹᱣ ᱦᱩᱭᱩᱜᱼᱟ᱾ ᱛᱚᱵᱮ ᱚᱱᱠᱟᱜᱮ 2 ᱱᱚᱢᱵᱚᱨ ᱨᱮ ᱢᱮᱱᱟᱜᱼᱟ ᱥᱟᱦᱤᱛᱭᱚ, ᱢᱮᱛᱟᱜ ᱢᱮ ᱞᱤᱴᱟᱨᱮᱪᱟᱨ᱾ ᱚᱱᱟᱨᱮ ᱦᱟᱹᱴᱤᱧ ᱟᱠᱟᱱᱟ, ᱠᱷᱚᱸᱰ ᱠᱚ ᱨᱮ ᱦᱟᱹᱴᱤᱧ ᱠᱟᱱᱟ ᱥᱟᱱᱛᱟᱞᱤ ᱞᱳᱠ ᱥᱟᱦᱤᱛᱭᱚ, ᱚᱨᱛᱷ, ᱯᱚᱨᱤᱵᱷᱟᱥᱟ, ᱵᱷᱟᱜᱽ ᱵᱤᱵᱷᱟᱜᱽ, ᱥᱟᱱᱛᱟᱞᱚ ᱠᱟ ᱩᱫᱵᱷᱚᱵ ᱚᱨ ᱵᱤᱠᱟᱥ, ᱜᱳᱛᱨᱚ ᱵᱤᱵᱷᱟᱡᱚᱱ, ᱜᱚᱬ ᱵᱤᱵᱷᱟᱡᱚᱱ᱾ ᱛᱚᱵᱮ ᱱᱚᱣᱟ ᱠᱚ ᱠᱤᱛᱟᱹᱵ ᱟᱹᱰᱤ ᱵᱟᱨᱤᱠᱤ ᱛᱮ ᱯᱟᱲᱦᱟᱜ ᱦᱩᱭᱩᱜᱼᱟ᱾ ᱟᱹᱰᱤ ᱵᱟᱨᱤᱠ ᱛᱮ ᱵᱩᱡᱷᱟᱹᱣ ᱦᱩᱭᱩᱜᱼᱟ᱾ ᱱᱚᱣᱟ ᱢᱟ ᱱᱤᱥᱪᱤᱱᱛ ᱜᱮᱭᱟ, ᱟᱵᱚᱣᱟᱜ ᱥᱟᱱᱛᱟᱞᱤ ᱨᱮ 12 ᱜᱳᱛᱨᱚ ᱢᱮᱱᱟᱜᱼᱟ, 12 ᱜᱳᱛᱨᱚ ᱢᱮᱱᱟᱜᱼᱟ, ᱥᱮ ᱯᱟᱹᱨᱤᱥ ᱦᱚᱸ ᱡᱟᱦᱟᱸ ᱵᱚᱱ ᱢᱮᱱᱮᱫ ᱠᱟᱱᱟ᱾ ᱟᱨ 12 ᱯᱟᱹᱨᱤᱥ ᱨᱮᱭᱟᱜ ᱜᱟᱲ ᱨᱮᱭᱟᱜ ᱧᱩᱛᱩᱢ ᱦᱚᱸ ᱢᱮᱱᱟᱜ ᱠᱟᱱ ᱛᱟᱵᱚᱱᱟ᱾ ᱚᱱᱠᱟᱜᱮ ᱞᱟᱦᱟ ᱥᱮᱫ ᱵᱚᱱ ᱧᱮᱞᱟ, ᱞᱳᱠ ᱜᱤᱛ, ᱡᱟᱦᱟᱸ ᱥᱟᱱᱛᱟᱞᱤ ᱨᱮ ᱰᱟᱦᱟᱨ, ᱵᱟᱦᱟ, ᱥᱚᱦᱨᱟᱭ, ᱠᱟᱨᱟᱢ, ᱫᱚᱝ, ᱫᱟᱸᱥᱟᱭ, ᱮᱠᱮᱱ ᱱᱚᱣᱟ ᱠᱚ ᱟᱵᱚᱣᱟᱜ ᱦᱚᱲ ᱦᱚᱯᱚᱱᱟᱜ ᱡᱟᱦᱟᱸ ᱯᱚᱨᱚᱵᱽ ᱯᱚᱨᱵᱟᱥ ᱢᱮᱱᱟᱜᱼᱟ, ᱟᱵᱚᱣᱟᱜ ᱱᱟᱜᱟᱢᱤᱭᱟᱹ ᱠᱟᱛᱷᱟ ᱢᱮᱱᱟᱜᱼᱟ, ᱟᱵᱚᱣᱟᱜ ᱠᱷᱚᱸᱫᱽᱨᱚᱸᱫᱽ ᱠᱟᱛᱷᱟ ᱢᱮᱱᱟᱜᱼᱟ, ᱢᱤᱢᱤᱫ ᱯᱚᱨᱚᱵᱽ ᱨᱮᱭᱟᱜ ᱵᱤᱥᱱᱟᱹᱭ ᱢᱮᱱᱟᱜ ᱛᱟᱵᱚᱱᱟ᱾ ᱛᱚᱵᱮ ᱱᱚᱣᱟ ᱠᱚ ᱵᱟᱰᱟᱭ ᱟᱹᱰᱤ ᱫᱚᱨᱠᱟᱨ ᱜᱮᱭᱟ᱾ ᱱᱚᱣᱟ ᱫᱚ ᱵᱤᱥᱛᱟᱨ ᱛᱮ ᱯᱟᱲᱦᱟᱜ ᱦᱩᱭᱩᱜᱼᱟ᱾ ᱚᱱᱠᱟᱜᱮ ᱠᱷᱟᱱᱰ ᱠᱷᱚ ᱨᱮ ᱥᱟᱱᱛᱟᱞᱤ ᱥᱤᱥᱴ ᱥᱟᱦᱤᱛᱭᱚ, ᱱᱚᱣᱟ ᱚᱱᱛᱚᱨᱜᱚᱛ ᱠᱚᱵᱤᱛᱟ ᱢᱮᱱᱟᱜᱼᱟ᱾ ᱚᱱᱟ ᱡᱟᱦᱟᱸ ᱪᱮᱯᱴᱟᱨ ᱡᱮ ᱯᱟᱲᱦᱟᱣ ᱦᱩᱭᱩᱜᱼᱟ ᱥᱟᱱᱛᱟᱞᱤ ᱥᱤᱥᱴ ᱥᱟᱦᱤᱛᱭᱚ ᱨᱮ, ᱠᱚᱵᱤᱛᱟ ᱡᱮᱞᱮᱠᱟ ᱠᱩᱝ ᱥᱩᱵᱩᱫ, ᱥᱟᱶᱦᱮᱫ, ᱢᱟᱨᱟᱝᱚᱜ, ᱥᱮᱸᱜᱮᱞ, ᱵᱤᱨᱥᱟᱹ ᱢᱩᱱᱰᱟ, ᱛᱩᱯᱩᱱ ᱜᱷᱟᱴ, ᱥᱟᱱᱟ, ᱨᱟᱹᱦᱞᱟᱹ ᱨᱤᱢᱤᱞ, ᱱᱚᱣᱟ ᱠᱚᱫᱚ ᱯᱳᱭᱮᱢ ᱠᱟᱱᱟ ᱥᱮ ᱚᱱᱚᱬᱦᱮ ᱡᱟᱦᱟᱸ ᱥᱟᱱᱛᱟᱲᱤ ᱛᱮᱵᱚᱱ ᱢᱮᱛᱟᱜ ᱠᱟᱱᱟ᱾ ᱚᱱᱠᱟᱜᱮ ᱜᱚ ᱥᱮᱠᱥᱚᱱ ᱨᱮᱵᱚᱱ ᱧᱮᱞᱟ ᱡᱟᱦᱟᱸ ᱥᱤᱞᱮᱵᱟᱥ ᱠᱚ ᱱᱤᱨᱫᱷᱟᱨᱚᱱ ᱠᱟᱜᱼᱟ, ᱠᱟᱹᱦᱱᱤ, ᱢᱟᱲ ᱜᱷᱟᱴᱤ, ᱛᱟᱨᱟ ᱟᱧᱪᱟᱨ, ᱟᱱᱟᱠᱷᱟ ᱞᱟᱦᱟ, ᱠᱟᱛᱷᱟ ᱨᱮᱱᱟᱝ ᱜᱚᱱᱚᱝ, ᱱᱚᱣᱟ ᱠᱚ ᱯᱩᱱᱭᱟ ᱢᱚᱬᱮ ᱜᱚᱴᱮᱱ ᱠᱟᱹᱦᱱᱤ ᱱᱚᱣᱟ ᱥᱤᱞᱮᱵᱟᱥ ᱨᱮᱠᱚ ᱥᱮᱞᱮᱫ ᱟᱠᱟᱫᱼᱟ᱾ ᱠᱟᱹᱦᱱᱤ ᱨᱮᱭᱟᱜ ᱛᱮᱞᱟ ᱥᱮ ᱩᱛᱛᱚᱨ ᱫᱚ ᱩᱱ ᱫᱷᱟᱹᱨᱤᱡ ᱱᱟᱯᱟᱭ ᱛᱮ ᱵᱟᱢ ᱮᱢ ᱫᱟᱲᱮᱭᱟᱜᱼᱟ, ᱛᱤᱨᱮ ᱱᱚᱣᱟ ᱠᱚ ᱠᱟᱹᱦᱱᱤ, ᱠᱟᱹᱦᱱᱤᱠᱟᱨᱟᱜ ᱧᱩᱛᱩᱢ ᱵᱷᱟᱹᱜᱤ ᱞᱮᱠᱟᱛᱮ ᱵᱟᱢ ᱵᱟᱰᱟᱭᱟ, ᱛᱚᱵᱮ ᱱᱚᱣᱟ ᱨᱮᱭᱟᱜ ᱛᱮᱞᱟ ᱮᱢᱚᱜ ᱦᱚᱸ ᱟᱹᱰᱤ ᱠᱚᱴᱷᱤᱱ ᱜᱮᱭᱟ᱾ ᱯᱩᱱᱟᱜ ᱵᱷᱟᱜᱽ ᱠᱚ ᱦᱟᱹᱴᱤᱧ ᱟᱠᱟᱫᱼᱟ ᱱᱤᱵᱚᱱᱫᱷ ᱨᱮ᱾ ᱥᱤᱫᱚ ᱠᱟᱹᱱᱦᱩ ᱦᱩᱞ, ᱵᱟᱵᱟ ᱛᱤᱞᱠᱟ ᱢᱟᱹᱡᱷᱤ ᱦᱩᱞ, ᱰᱷᱤᱵᱟᱹ ᱠᱤᱥᱩᱱ ᱦᱩᱞ, ᱵᱤᱨᱥᱟ ᱟᱱᱫᱳᱞᱚᱱ᱾ ᱱᱮᱜᱼᱮ ᱱᱤᱱᱟᱹᱜ ᱜᱟᱱ ᱥᱤᱞᱮᱵᱟᱥ ᱱᱚᱣᱟ ᱠᱚ ᱱᱤᱨᱫᱷᱟᱨᱚᱱ ᱟᱠᱟᱫᱼᱟ᱾ ᱱᱚᱣᱟ ᱠᱚ ᱨᱮᱭᱟᱜ ᱟᱹᱰᱤ ᱜᱟᱦᱨᱟᱭ ᱛᱮ ᱯᱟᱲᱦᱟᱜ ᱦᱩᱭᱩᱜᱼᱟ᱾ ᱛᱚᱵᱮ ᱡᱟᱦᱟᱸ ᱱᱚᱣᱟ ᱠᱚ ᱡᱟᱹᱨᱤ ᱟᱠᱟᱫ ᱱᱚᱣᱟ ᱵᱤᱥᱚᱭ ᱨᱮᱭᱟᱜ, ᱱᱚᱣᱟ ᱫᱚ ᱡᱷᱟᱲᱠᱷᱚᱸᱰ ᱥᱴᱟᱯᱷ ᱥᱤᱞᱮᱠᱥᱚᱱ ᱠᱚᱢᱤᱥᱚᱱ ᱨᱟᱸᱪᱤ ᱦᱚᱛᱮᱛᱮ ᱡᱟᱦᱟᱸ ᱡᱟᱹᱨᱤ ᱟᱠᱟᱱᱟ ᱥᱤᱞᱮᱵᱟᱥ, ᱚᱱᱟ ᱨᱮᱭᱟᱜ ᱤᱧ ᱞᱟᱹᱭ ᱠᱮᱫᱟ᱾ ᱢᱮᱱᱠᱷᱟᱱ ᱪᱮᱫ ᱠᱚ ᱠᱤᱛᱟᱹᱵ ᱯᱟᱲᱦᱟᱣ ᱦᱩᱭᱩᱜᱼᱟ? ᱥᱟᱱᱛᱟᱞᱤ ᱨᱚᱱᱚᱲ ᱟᱭᱢᱟ ᱜᱟᱱ ᱚᱱᱚᱞᱤᱭᱟᱹ ᱠᱚ ᱚᱞ ᱟᱠᱟᱫ ᱛᱟᱵᱚᱱᱟ, ᱡᱮᱞᱮᱠᱟ ᱚᱞ ᱜᱩᱨᱩ ᱯᱚᱱᱰᱤᱛ ᱨᱚᱜᱷᱩᱱᱟᱛᱷ ᱢᱩᱨᱢᱩ ᱦᱚᱸ ᱵᱮᱭᱟᱠᱚᱨᱚᱱ ᱮ ᱚᱞ ᱟᱠᱟᱫᱼᱟ, ᱨᱚᱱᱚᱲ ᱮ ᱚᱞ ᱟᱠᱟᱫᱼᱟ᱾ ᱯᱨᱚᱯᱷᱮᱥᱚᱨ ᱥᱚᱱᱟᱛᱚᱱ ᱢᱩᱨᱢᱩ ᱦᱚᱸᱭ ᱚᱞ ᱟᱠᱟᱫᱼᱟ᱾ ᱥᱩᱥᱤᱞ ᱦᱮᱢᱵᱨᱚᱢ ᱦᱚᱸ ᱵᱮᱭᱟᱠᱚᱨᱚᱱ ᱮ ᱚᱞ ᱟᱠᱟᱫᱼᱟ᱾ ᱢᱟᱱ ᱵᱟᱵᱞᱩ ᱴᱩᱰᱩ, ᱱᱩᱭ ᱦᱚᱸ ᱵᱟᱵᱟᱨ ᱜᱚᱴᱮᱱ ᱵᱮᱭᱟᱠᱚᱨᱚᱱ ᱠᱤᱛᱟᱹᱵ ᱮ ᱚᱞ ᱟᱠᱟᱫᱼᱟ᱾